ᱠᱟᱱᱟ, ᱨᱮᱱᱩ ᱜᱟᱰᱟ ᱨᱮ ᱛᱟᱦᱮᱸ ᱠᱟᱱ, ᱚᱠᱚᱛᱟ ᱛᱟᱺᱜᱤ ᱠᱟᱛᱮᱢ ᱡᱟᱱᱟᱢ ᱞᱮᱱᱟ᱾ ᱚᱠᱚᱛᱟ ᱛᱟᱺᱜᱤ ᱠᱟᱛᱮᱢ ᱡᱟᱱᱟᱢ ᱞᱮᱱᱟ᱾ ᱛᱤᱱᱟᱹᱜ ᱫᱤᱱ ᱠᱷᱚᱱ ᱨᱮᱱᱩ ᱜᱟᱰᱟ ᱨᱮᱢ ᱛᱟᱦᱮᱸ ᱠᱟᱱ, ᱚᱠᱚᱛᱟ ᱛᱟᱺᱜᱤ ᱠᱟᱛᱮᱢ ᱡᱟᱱᱟᱢ ᱞᱮᱱᱟ᱾ ᱚᱠᱚᱛᱟ ᱛᱟᱺᱜᱤ ᱠᱟᱛᱮᱢ ᱡᱟᱱᱟᱢ ᱞᱮᱱᱟ᱾ ᱚᱞᱮᱢ ᱚᱰᱚᱠᱮᱜᱼᱟ, ᱞᱟᱪᱟᱨᱮᱢ ᱚᱞ ᱠᱮᱜᱼᱟ, ᱜᱩᱡᱩᱜ ᱡᱟᱹᱛᱤ ᱱᱤᱛᱮᱢ ᱵᱮᱨᱮᱫ ᱠᱮᱜᱼᱟ᱾ ᱜᱩᱡᱩᱜ ᱡᱟᱹᱛᱤ ᱱᱤᱛᱮᱢ ᱵᱮᱨᱮᱫ ᱠᱮᱜᱼᱟ᱾ ᱚᱞᱮᱢ ᱚᱰᱚᱠᱮᱜᱼᱟ, ᱞᱟᱪᱟᱨᱮᱢ ᱚᱞ ᱠᱮᱜᱼᱟ, ᱜᱩᱡᱩᱜ ᱡᱟᱹᱛᱤ ᱱᱤᱛᱮᱢ ᱵᱮᱨᱮᱫ ᱠᱮᱜᱼᱟ᱾ ᱜᱩᱡᱩᱜ ᱡᱟᱹᱛᱤ ᱱᱤᱛᱮᱢ ᱵᱮᱨᱮᱫ ᱠᱮᱜᱼᱟ᱾ ᱦᱚᱲ ᱫᱚᱢ ᱵᱟᱝ ᱠᱟᱱᱟ ᱜᱮᱭᱟ, ᱪᱮᱫ ᱪᱚᱢ ᱵᱟᱰᱟᱭ ᱜᱮᱭᱟ, ᱫᱤᱥᱚᱢ ᱥᱟᱱᱟᱢ ᱦᱚᱲᱮ ᱩᱭᱦᱟᱹᱨ ᱢᱮᱭᱟ᱾ ᱵᱚᱸᱜᱟ ᱞᱮᱠᱟ ᱜᱮᱞᱮ ᱥᱮᱵᱟ ᱢᱮᱭᱟ᱾ ᱫᱤᱥᱚᱢ ᱥᱟᱱᱟᱢ ᱦᱚᱲᱮ ᱩᱭᱦᱟᱹᱨ ᱢᱮᱭᱟ᱾ ᱵᱚᱸᱜᱟ ᱞᱮᱠᱟ ᱜᱮᱞᱮ ᱥᱮᱵᱟ ᱢᱮᱭᱟ᱾ ᱟᱞᱮ ᱠᱚᱞᱮ ᱦᱮᱡ ᱥᱮᱴᱮᱨ ᱟᱠᱟᱱᱟ ᱠᱩᱞᱤᱭᱟᱱᱟ ᱵᱞᱚᱠ ᱯᱟᱦᱴᱟ ᱠᱷᱚᱱᱟᱜ ᱯᱟᱹᱨᱥᱤ ᱥᱟᱜᱟᱲ, ᱯᱟᱹᱨᱥᱤ ᱥᱟᱜᱟᱲ 2025 ᱤᱫᱤ ᱠᱟᱛᱮᱫ ᱜᱮ ᱦᱟᱸᱜ ᱟᱞᱮᱭᱟᱜ ᱛᱟᱲᱟᱢ᱾ ᱟᱨ ᱱᱚᱣᱟ ᱨᱮ ᱟᱞᱮ ᱞᱮ ᱦᱮᱡ ᱥᱮᱴᱮᱨ ᱟᱠᱟᱱ, ᱦᱟᱱᱛᱮ ᱨᱮᱠᱤᱱ ᱫᱩᱲᱩᱵ ᱟᱠᱟᱱ ᱦᱟᱸᱜ ᱨᱚᱵᱤᱱᱫᱨᱚᱱᱟᱛᱷ ᱥᱚᱨᱮᱱ ᱛᱟᱹᱠᱤᱱ, ᱟᱨ ᱱᱩᱠᱤᱱ ᱢᱟ ᱦᱟᱸᱜ ᱢᱟᱜᱟᱛ ᱥᱟᱨ ᱛᱟᱹᱠᱤᱱ, ᱱᱩᱠᱤᱱ ᱯᱨᱚᱫᱷᱟᱱ ᱢᱟᱨᱰᱤ ᱛᱟᱹᱠᱤᱱ, ᱱᱩᱠᱤᱱ ᱥᱩᱱᱟᱹᱨᱟᱢ ᱥᱚᱨᱮᱱ ᱛᱟᱹᱠᱤᱱ, ᱟᱨ ᱱᱩᱠᱤᱱ ᱫᱚᱠᱤᱱ ᱦᱩᱭᱩᱜ ᱠᱟᱱᱟ ᱱᱚᱣᱟ ᱯᱟᱹᱨᱥᱤ ᱥᱟᱜᱟᱲ ᱨᱮ ᱡᱟᱦᱟᱱᱟᱜ ᱠᱟᱹᱢᱤ ᱦᱚᱨᱟ ᱞᱟᱦᱟ ᱞᱟᱹᱜᱤᱫ ᱛᱮ ᱟᱹᱠᱤᱱ ᱩᱭᱦᱟᱹᱨ ᱵᱷᱟᱵᱽᱱᱟ ᱟᱠᱟᱫ ᱟᱹᱠᱤᱱ, ᱢᱟᱱᱮ ᱥᱮᱪᱮᱫ ᱤᱫᱤ ᱠᱟᱛᱮ ᱱᱤᱦᱟᱹᱛᱤ ᱯᱟᱹᱨᱥᱤ ᱥᱟᱜᱟᱲ ᱞᱟᱹᱠᱛᱤᱜ ᱠᱟᱱᱟ᱾ ᱟᱨ ᱱᱩᱠᱤᱱ ᱜᱮ ᱦᱟᱸᱜ ᱟᱹᱭᱩᱨᱤᱭᱟᱹ ᱟᱨ ᱵᱟᱝᱠᱷᱟᱱ ᱫᱤᱥᱟᱹ ᱩᱫᱩᱜ ᱠᱤᱱ ᱚᱥᱱᱤ ᱵᱚᱧᱡᱚᱱ ᱢᱩᱨᱢᱩ ᱛᱟᱹᱠᱤᱱ᱾ ᱟᱹᱞᱤᱧ ᱞᱤᱧ ᱦᱩᱭᱩᱜ ᱠᱟᱱᱟ ᱦᱚᱨᱤᱢᱳᱦᱚᱱ ᱵᱮᱥᱨᱟ, ᱥᱟᱶᱛᱮ ᱱᱩᱠᱤᱱ ᱢᱟ ᱦᱟᱸᱜ ᱯᱮ ᱱᱚᱰᱮ ᱥᱩᱨ ᱨᱮᱱ ᱜᱮ᱾ ᱟᱨ ᱟᱞᱮᱭᱟᱜ ᱡᱚᱥ ᱚᱞᱪᱤᱠᱤ ᱦᱤᱥᱟᱹᱵ ᱛᱮ 2025 ᱛᱮ ᱟᱵᱚ ᱥᱟᱱᱟᱢ ᱠᱚ ᱚᱞᱪᱤᱠᱤ ᱪᱮᱫ ᱞᱮᱠᱟ ᱛᱮᱵᱚᱱ ᱪᱮᱫ ᱦᱚᱪᱚ ᱠᱚᱣᱟ, ᱚᱱᱟ ᱞᱟᱹᱜᱤᱫ ᱛᱮ ᱯᱨᱚᱪᱟᱨ ᱟᱨ ᱯᱨᱚᱥᱟᱨ᱾ ᱢᱟᱱᱮ ᱢᱤᱥᱚᱱ ᱚᱞᱪᱤᱠᱤ 2025 ᱨᱮᱱᱟᱜ ᱡᱚᱥ ᱫᱚ ᱡᱮ ᱢᱤᱫᱴᱟᱝ ᱵᱤᱱᱤᱰ ᱮᱢ ᱠᱟᱛᱮ ᱥᱟᱨᱴᱤᱯᱷᱤᱠᱮᱴ ᱵᱚᱱ ᱧᱟᱢᱟ, ᱚᱱᱟ ᱦᱚᱸ ᱡᱚᱥ ᱫᱚ ᱵᱟᱝ ᱠᱟᱱᱟ᱾ ᱡᱚᱥ ᱫᱚ ᱠᱷᱟᱹᱞᱤ ᱱᱤᱱᱟᱹᱜ, ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ ᱟᱵᱚ, ᱢᱟᱱᱮ ᱡᱷᱚᱛᱚ ᱥᱟᱱᱛᱟᱲ ᱟᱹᱛᱩ ᱨᱮᱱᱟᱜ ᱡᱷᱚᱛᱚ ᱚᱲᱟᱜ ᱨᱮᱱ ᱜᱤᱫᱽᱨᱟᱹ ᱦᱩᱭᱮᱱᱮ, ᱯᱤᱫᱽᱨᱟᱹ ᱦᱩᱭᱮᱱᱮ, ᱦᱟᱲᱟᱢ ᱦᱩᱭᱮᱱᱮ, ᱵᱩᱰᱷᱤᱭᱮᱱ, ᱚᱲᱟᱜ ᱨᱤᱱᱤᱡ ᱵᱟᱹᱦᱩ ᱠᱩᱲᱤ ᱦᱩᱭᱮᱱ, ᱡᱟᱦᱟᱸᱭ ᱜᱮ ᱦᱩᱭᱮᱱ, ᱟᱵᱚ ᱠᱚᱢ ᱥᱮ ᱠᱚᱢ ᱢᱤᱫᱴᱟᱝ ᱚᱞ ᱯᱟᱲᱦᱟᱣ ᱞᱮᱠᱟ ᱢᱤᱫ ᱦᱚᱲᱮ ᱯᱟᱲᱦᱟᱣ ᱫᱟᱲᱮᱭᱟᱜ ᱢᱟ, ᱢᱤᱫ ᱦᱚᱲᱮ ᱞᱮᱠᱷᱟ ᱫᱟᱲᱮᱭᱟᱜ ᱢᱟ, ᱠᱚᱢ ᱥᱮ ᱠᱚᱢ ᱤᱱᱟᱹᱜ ᱛᱮᱵᱚᱱ ᱪᱮᱫ ᱫᱟᱲᱮ ᱦᱚᱪᱚ ᱟᱠᱚᱣᱟ᱾ ᱟᱵᱚ ᱡᱟᱦᱟᱸᱭ ᱢᱟᱱᱮ ᱢᱤᱫ ᱦᱚᱲ ᱢᱟᱱᱮ 50-60 ᱵᱚᱪᱷᱚᱨ ᱦᱩᱭ ᱤᱫᱤᱭᱮᱱᱟ, ᱩᱱᱤ ᱢᱟ ᱟᱨ ᱵᱚᱲᱦᱮ ᱢᱟ ᱱᱟᱦᱟᱜ ᱯᱩᱨᱠᱷᱟᱹ ᱮᱢ ᱞᱟᱹᱜᱤᱫ ᱢᱟ ᱵᱟᱵᱚᱱ ᱚᱛ ᱨᱮᱫᱚ ᱟᱞᱚᱯᱮ ᱫᱩᱲᱩᱵᱼᱟ ᱱᱟᱦᱟᱜ᱾ ᱟᱫᱚ ᱠᱚᱢ ᱥᱮ ᱠᱚᱢ ᱟᱵᱚ ᱩᱱᱤ ᱚᱞᱪᱤᱠᱤ ᱛᱮ ᱯᱟᱲᱦᱟᱣ ᱫᱟᱲᱮᱭᱟᱜ ᱢᱟᱭ, ᱚᱱᱮ ᱚᱱᱟ ᱛᱮᱵᱚᱱ ᱜᱟᱱ ᱫᱟᱲᱮᱭᱟᱜᱼᱟ᱾ ᱡᱟᱦᱟᱸ ᱞᱮᱠᱟ ᱩᱲᱤᱭᱟ ᱛᱮ ᱥᱟᱠᱷᱚᱨ ᱦᱚᱪᱚᱭᱮᱫ ᱠᱚᱣᱟ ᱵᱚᱱ, ᱥᱟᱠᱷᱚᱨᱛᱟ ᱚᱵᱷᱤᱡᱟᱱ ᱩᱲᱤᱭᱟ ᱦᱟᱜ ᱪᱟᱞᱟᱜ ᱠᱟᱱᱟ, ᱯᱨᱚᱣᱰᱷᱚ ᱥᱤᱠᱠᱷᱟ ᱚᱵᱷᱤᱡᱟᱱ ᱪᱟᱞᱟᱜ ᱠᱟᱱᱟ᱾ ᱚᱸᱰᱮ ᱪᱮᱫ ᱦᱚᱸ ᱵᱟᱵᱚᱱ ᱧᱟᱢ ᱨᱮᱦᱚᱸ ᱟᱵᱚ ᱦᱩᱭᱩᱜ ᱠᱟᱱᱟ ᱚᱸᱰᱮ ᱵᱚᱱ ᱪᱮᱫᱚᱜ ᱠᱟᱱ ᱜᱮᱭᱟ᱾ ᱛᱚ ᱢᱤᱫᱴᱟᱝ ᱟᱵᱚᱣᱟᱜ ᱥᱟᱱᱛᱟᱲ ᱡᱟᱱᱟᱢ ᱯᱟᱹᱨᱥᱤ ᱠᱟᱱᱟ, ᱚᱱᱟ ᱞᱟᱹᱜᱤᱫ ᱪᱮᱫᱟᱜ ᱵᱟᱵᱚᱱ ᱪᱷᱩᱴᱟᱹᱜᱼᱟ? ᱟᱫᱚ ᱚᱱᱟ ᱠᱷᱟᱹᱛᱤᱨ ᱞᱮ ᱵᱷᱟᱹᱵᱤ ᱠᱮᱜᱼᱟ, ᱱᱚᱝᱠᱟ ᱛᱮᱢᱟ 100 ᱵᱚᱨᱥᱚ ᱯᱟᱨᱚᱢᱚᱜᱼᱟ, 200 ᱵᱚᱨᱥᱚ ᱯᱟᱨᱚᱢᱚᱜᱼᱟ, 300 ᱵᱚᱨᱥᱚ ᱯᱟᱨᱚᱢᱚᱜᱼᱟ, 400 ᱵᱚᱨᱥᱚ ᱯᱟᱨᱚᱢᱚᱜᱼᱟ, 500 ᱵᱚᱨᱥᱚ ᱯᱟᱨᱚᱢᱚᱜᱼᱟ᱾ ᱱᱚᱝᱠᱟ ᱫᱩᱲᱩᱵ ᱛᱷᱤᱨ ᱠᱟᱛᱮᱫ ᱡᱩᱫᱤ ᱟᱵᱚᱣᱟᱜ ᱪᱟᱞᱟᱜᱼᱟ, ᱡᱟᱦᱟᱸ ᱠᱟᱹᱢᱤ ᱦᱚᱨᱟ ᱠᱚ ᱪᱟᱹᱞᱩ ᱟᱠᱟᱱᱟ, ᱮᱱᱠᱷᱟᱱ ᱫᱚ ᱵᱟᱵᱚᱱ ᱞᱟᱦᱟ ᱤᱫᱤᱜᱼᱟ᱾ ᱢᱟᱱᱮ ᱪᱮᱫᱟᱜ ᱥᱮ ᱪᱷᱩᱴᱟᱹᱣ ᱢᱟᱵᱚᱱ ᱪᱷᱩᱴᱟᱹᱣ ᱟᱠᱟᱱ ᱜᱮᱭᱟ ᱡᱷᱚᱛᱚ ᱦᱚᱲ᱾ ᱤᱱᱟᱹ ᱪᱷᱩᱴᱟᱹᱣ ᱛᱮᱢᱟ ᱛᱮᱦᱮᱧ 95, 94 ᱵᱚᱨᱥᱚ ᱵᱷᱤᱛᱤᱨ ᱨᱮᱦᱚᱸ ᱵᱟᱵᱚᱱ ᱥᱟᱹᱛ ᱟᱠᱟᱫᱼᱟ᱾ ᱟᱫᱚᱞᱮ ᱵᱷᱟᱹᱵᱤ ᱠᱮᱜᱼᱟ, ᱵᱟᱝᱟ, ᱱᱤᱛᱚᱜ ᱫᱚ ᱚᱠᱛᱚ ᱥᱮᱴᱮᱨ ᱠᱟᱱᱟ, ᱚᱲᱟᱜ ᱚᱲᱟᱜ ᱵᱚᱱ ᱫᱟᱬᱟᱱᱟ, ᱫᱩᱣᱟᱹᱨ ᱫᱩᱣᱟᱹᱨ ᱵᱚᱱ ᱪᱟᱞᱟᱜᱼᱟ, ᱚᱲᱟᱜ ᱚᱲᱟᱜ ᱫᱩᱣᱟᱹᱨ ᱫᱩᱣᱟᱹᱨ ᱪᱟᱞᱟᱣ ᱠᱟᱛᱮᱫ ᱚᱞᱪᱤᱠᱤ ᱞᱟᱹᱜᱤᱫ ᱵᱚᱱ ᱪᱤᱨᱜᱟᱹᱞ ᱠᱚᱣᱟ᱾ ᱛᱚ ᱟᱞᱮ ᱡᱟᱦᱟᱸ ᱛᱤᱱᱟᱹᱜ ᱞᱮ ᱫᱟᱲᱮᱭᱟᱜ ᱠᱟᱱᱟ, ᱨᱚᱵᱤᱱᱫᱨᱚ ᱵᱟᱹᱵᱩ ᱛᱟᱹᱠᱤᱱ, ᱦᱚᱨᱤᱢᱳᱦᱚᱱ ᱵᱟᱹᱵᱩ ᱛᱟᱹᱠᱤᱱ ᱠᱤᱱ ᱞᱟᱹᱭ ᱠᱮᱜᱼᱟ ᱡᱮ ᱱᱤᱭᱟᱹ ᱫᱚ ᱦᱟᱸᱜ ᱱᱚᱣᱟ ᱯᱩᱱ ᱮᱦᱢᱟ ᱠᱟᱱᱟ ᱦᱟᱸᱜ ᱱᱚᱣᱟ ᱛᱟᱞᱮ ᱫᱚ᱾ ᱟᱨ ᱯᱮ ᱮᱦᱢᱟ ᱫᱚᱞᱮ ᱫᱟᱬᱟ ᱠᱮᱜᱼᱟ ᱦᱟᱸᱜ, ᱢᱟᱲᱟᱝ ᱮᱦᱚᱵ ᱫᱚ ᱵᱟᱹᱭᱥᱟᱹᱠᱷ ᱠᱩᱱᱟᱹᱢᱤ ᱠᱷᱚᱱ ᱮᱦᱚᱵ ᱞᱮᱱᱟ᱾ ᱵᱟᱹᱭᱥᱟᱹᱠᱷ ᱠᱩᱱᱟᱹᱢᱤ ᱠᱷᱚᱱ ᱯᱩᱱᱭᱟᱹ ᱨᱚᱵᱤᱵᱟᱨ ᱱᱤᱭᱟᱹ ᱦᱩᱭᱩᱜ ᱠᱟᱱᱟ ᱱᱟᱦᱟᱜ᱾ ᱟᱫᱚ ᱢᱤᱫᱴᱟᱝ ᱞᱮ ᱪᱷᱩᱴᱟᱹᱣ ᱠᱟᱱᱟ, ᱢᱤᱫᱴᱟᱝ ᱟᱸᱥ ᱫᱚᱦᱚ ᱠᱟᱛᱮᱫ, ᱢᱤᱫᱴᱟᱝ ᱠᱩᱠᱢᱩ ᱫᱚᱦᱚ ᱠᱟᱛᱮᱫ ᱡᱮ ᱦᱚᱸ ᱡᱷᱚᱛᱚ ᱦᱚᱲ 2025 ᱢᱟᱲᱟᱝ ᱨᱮ ᱚᱞᱪᱤᱠᱤ ᱵᱚᱱ ᱪᱮᱫᱚᱜᱼᱟ᱾ ᱚᱱᱟ ᱛᱤᱱᱟᱹᱜ ᱞᱮ ᱫᱟᱲᱮᱭᱟᱜ ᱠᱟᱱᱟ, ᱚᱱᱟ ᱦᱚᱸ ᱚᱠᱛᱚ ᱜᱮ ᱦᱟᱸᱜ ᱮ ᱞᱟᱹᱭᱟ᱾ ᱟᱫᱚ ᱚᱱᱟ ᱦᱤᱥᱟᱹᱵ ᱛᱮ ᱟᱯᱮ ᱴᱷᱮᱱ ᱦᱚᱸ ᱱᱮᱦᱚᱨ ᱞᱮ ᱦᱮᱡ ᱟᱠᱟᱱᱟ, ᱱᱚᱰᱮ ᱡᱟᱦᱟᱸ ᱛᱤᱱᱟᱹᱜ ᱟᱯᱮ ᱢᱮᱱᱟᱜ ᱯᱮᱭᱟ, ᱢᱟᱱᱮ ᱨᱟᱹᱥᱠᱟᱹ ᱨᱮᱱᱟᱜ, ᱟᱨᱦᱚᱸ ᱛᱟᱹᱦᱩ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱡᱮ ᱟᱥᱮᱠᱟ ᱠᱷᱚᱱ ᱱᱚᱰᱮ ᱵᱤᱱᱤᱰ ᱦᱩᱭᱩᱜ ᱠᱟᱱ ᱛᱟᱦᱮᱸᱫ, ᱯᱟᱹᱦᱤᱞ ᱢᱟᱜᱟ ᱥᱟᱨ ᱛᱟᱠᱚ ᱠᱚ, ᱯᱨᱚᱫᱷᱟᱱ ᱥᱟᱨ ᱛᱟᱠᱚ ᱠᱚ ᱱᱚᱰᱮ ᱠᱷᱚᱱ ᱜᱮᱠᱚ ᱪᱮᱫ ᱟᱠᱟᱱᱟ᱾ ᱟᱹᱰᱤ ᱫᱤᱱ ᱠᱷᱚᱱ ᱦᱟᱹᱯᱤᱫ ᱨᱮ ᱛᱟᱦᱮᱸ ᱠᱟᱱᱟ, ᱟᱨ ᱫᱩᱥᱨᱟᱹ ᱯᱮ ᱡᱤᱭᱟᱹᱲ ᱨᱩᱣᱟᱹᱲᱮᱜᱼᱟ, ᱚᱱᱟ ᱜᱮ ᱦᱩᱭᱩᱜ ᱠᱟᱱᱟ ᱤᱧ ᱯᱟᱦᱴᱟ ᱠᱷᱚᱱ ᱥᱟᱨᱦᱟᱣᱟᱱ ᱡᱤᱱᱤᱥ ᱠᱟᱱᱟ᱾ ᱱᱚᱣᱟ ᱵᱟᱧᱪᱟᱣ ᱠᱟᱛᱮ ᱫᱚᱦᱚᱭ ᱛᱟᱵᱚᱱ ᱯᱮ᱾ ᱟᱨ ᱜᱮᱸᱰᱟ ᱟᱹᱛᱩ ᱫᱚ ᱵᱟᱝᱟ, ᱱᱚᱣᱟ ᱥᱩᱨ ᱥᱩᱯᱩᱨ ᱯᱟᱹᱦᱤᱞ ᱡᱟᱦᱟᱸ ᱞᱮᱠᱟ ᱜᱮᱸᱰᱟ ᱟᱹᱛᱩ ᱨᱮᱱᱟᱜ ᱧᱩᱛᱩᱢ ᱛᱟᱦᱮᱸ ᱠᱟᱱᱟ, ᱟᱹᱰᱤ ᱥᱟᱺᱜᱤᱧ ᱥᱟᱺᱜᱤᱧ ᱠᱷᱚᱱ ᱱᱚᱰᱮ ᱪᱮᱫ ᱞᱮᱠᱟ ᱡᱟᱦᱟᱸ ᱞᱮᱠᱟ ᱵᱤᱱᱤᱰ ᱮᱢ ᱞᱟᱹᱜᱤᱫ ᱠᱚ ᱦᱤᱡᱩᱜ ᱛᱟᱦᱮᱸᱫ, ᱟᱥᱮᱠᱟ ᱠᱷᱚᱱ ᱜᱮ ᱨᱮᱦᱚᱸ ᱪᱮᱫ ᱞᱮᱠᱟ ᱵᱤᱱᱤᱰ ᱮᱢ ᱞᱟᱹᱜᱤᱫ ᱠᱚ ᱪᱷᱩᱴᱟᱹᱜᱼᱟ᱾ ᱵᱤᱱᱤᱰ ᱥᱟᱶᱛᱮ ᱡᱟᱦᱟᱸᱭ ᱵᱤᱱᱤᱰ ᱠᱚ ᱵᱟᱠᱚ ᱮᱢ ᱨᱮᱦᱚᱸ, ᱦᱟᱲᱟᱢ ᱵᱩᱲᱦᱤ ᱠᱚ ᱡᱟᱦᱟᱸᱭ ᱵᱚᱭᱚᱥᱠᱚ ᱠᱟᱱᱟ ᱠᱚ, ᱩᱱᱠᱩ ᱠᱚᱢ ᱥᱮ ᱠᱚᱢ ᱫᱚᱥᱠᱚᱛ ᱞᱮᱠᱟ ᱠᱚᱢ ᱥᱮ ᱠᱚᱢ ᱚᱞᱪᱤᱠᱤ ᱯᱟᱲᱦᱟᱣ ᱨᱮᱱᱟᱜ ᱚᱱᱟ ᱢᱟᱱᱮ ᱫᱟᱭᱤᱛᱛᱚ ᱵᱚᱱ ᱦᱟᱛᱟᱣ ᱢᱟ ᱡᱷᱚᱛᱚ ᱦᱚᱲ, ᱱᱚᱰᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱦᱮᱸ ᱥᱮ? ᱠᱷᱟᱹᱞᱤ ᱟᱵᱚ ᱚᱲᱟᱜ ᱥᱩᱢᱩᱝ ᱫᱚ ᱵᱟᱝᱟ, ᱤᱧ ᱥᱟᱞᱟᱜ ᱛᱮ ᱤᱧ ᱥᱩᱨ ᱨᱮᱱ ᱚᱲᱟᱜ, ᱚᱱᱟ ᱥᱩᱨ ᱨᱮᱱ ᱚᱲᱟᱜ, ᱱᱚᱣᱟ ᱟᱹᱛᱩ ᱥᱟᱶᱛᱮ ᱱᱚᱣᱟ ᱥᱩᱨ ᱟᱹᱛᱩ, ᱚᱱᱟ ᱥᱩᱨ ᱨᱮᱱ ᱟᱹᱛᱩ, ᱠᱚᱢ ᱥᱮ ᱠᱚᱢ ᱱᱚᱣᱟ ᱡᱩᱫᱤ ᱯᱮᱭᱟ ᱯᱩᱱᱭᱟᱹ ᱟᱹᱛᱩ ᱟᱯᱮ ᱯᱮ ᱥᱟᱢᱵᱲᱟᱣ ᱠᱮᱭᱟ, ᱟᱞᱮ ᱚᱱᱛᱮ ᱟᱞᱮ ᱥᱩᱨ ᱨᱮ ᱡᱟᱦᱟᱸ ᱛᱤᱱᱟᱹᱜ ᱢᱮᱱᱟᱜᱼᱟ, ᱚᱱᱠᱟ ᱚᱱᱠᱟ ᱜᱮ ᱡᱷᱚᱛᱚ ᱡᱷᱚᱛᱚ ᱴᱚᱴᱷᱟ ᱨᱮ ᱡᱩᱫᱤ ᱡᱷᱚᱛᱚ ᱦᱚᱲ ᱡᱷᱚᱛᱚ ᱵᱚᱱ ᱫᱟᱭᱤᱛᱛᱚ ᱵᱚᱱ ᱦᱟᱛᱟᱣ ᱠᱮᱭᱟ, ᱚᱠᱟ ᱛᱩᱞᱩᱡ ᱛᱮ ᱵᱤᱱᱤᱰ ᱵᱚᱱ ᱮᱢᱮᱜᱼᱟ, ᱚᱱᱟ ᱞᱟᱹᱜᱤᱫ ᱫᱚ ᱛᱮᱦᱮᱧ ᱫᱚ ᱟᱵᱚ ᱞᱟᱹᱜᱤᱫ ᱫᱚ ᱥᱮᱬᱟ ᱡᱤᱱᱤᱥ ᱫᱚ ᱵᱟᱝ ᱠᱟᱱᱟ᱾ ᱚᱠᱚᱭ ᱟᱥᱮᱠᱟ ᱛᱩᱞᱩᱡ ᱛᱮ ᱮᱢ ᱫᱟᱲᱮᱭᱟᱜᱼᱟᱭ, ᱚᱠᱚᱭ ᱮᱠᱟᱰᱮᱢᱤ ᱛᱩᱞᱩᱡ ᱛᱮ ᱮᱢ ᱫᱟᱲᱮᱭᱟᱜᱼᱟᱭ, ᱚᱠᱚᱭ ᱟᱭᱥᱮᱠ ᱛᱩᱞᱩᱡ ᱛᱮᱦᱚᱸᱭ ᱮᱢ ᱫᱟᱲᱮᱭᱟᱜᱼᱟᱭ, ᱚᱱᱟ ᱫᱚ ᱥᱮᱬᱟ ᱡᱤᱱᱤᱥ ᱫᱚ ᱵᱟᱝ ᱠᱟᱱᱟ᱾ ᱡᱤᱱᱤᱥ ᱦᱩᱭᱩᱜ ᱠᱟᱱᱟ, ᱛᱮᱦᱮᱧᱟᱜ ᱫᱤᱱ ᱨᱮ ᱡᱷᱚᱛᱚ ᱦᱚᱲ ᱚᱞᱪᱤᱠᱤ ᱵᱚᱱ ᱪᱮᱫᱚᱜ ᱠᱟᱱᱟ ᱪᱮ ᱵᱟᱝ? ᱟᱵᱚ ᱡᱷᱚᱛᱚ ᱦᱚᱲ ᱚᱞᱪᱤᱠᱤ ᱪᱮᱫ ᱦᱩᱭ ᱟᱵᱚᱱᱟ᱾ ᱡᱚᱠᱷᱚᱱ ᱟᱵᱚ ᱵᱚᱱ ᱪᱮᱫᱚᱜᱼᱟ, ᱮᱱᱠᱷᱟᱱ ᱟᱵᱚ ᱵᱷᱤᱛᱨᱤ ᱢᱤᱫᱴᱟᱝ ᱚᱱᱟ ᱪᱤᱨᱜᱟᱹᱞ ᱵᱮᱨᱮᱫᱚᱜᱼᱟ ᱡᱮ ᱦᱳᱭ, ᱱᱚᱣᱟ ᱫᱚ ᱤᱧᱟᱹᱜ ᱡᱟᱱᱟᱢ ᱯᱟᱹᱨᱥᱤ ᱠᱟᱱᱟ, ᱡᱟᱱᱟᱢ ᱟᱲᱟᱝ ᱠᱟᱱᱟ᱾ ᱱᱤᱛ ᱫᱷᱟᱹᱵᱤᱡ ᱥᱚᱨᱠᱟᱨ ᱛᱩᱞᱩᱡ ᱛᱮᱦᱚᱸ ᱟᱵᱚ ᱚᱞ ᱯᱟᱲᱦᱟᱣ ᱨᱮᱱᱟᱜ ᱥᱩᱵᱤᱫᱷᱟ ᱵᱟᱵᱚᱱ ᱧᱟᱢ ᱠᱟᱜᱼᱟ, ᱚᱱᱟ ᱠᱷᱟᱹᱛᱤᱨ ᱛᱮ ᱟᱵᱚ ᱟᱵᱚ ᱵᱚᱱ ᱪᱷᱩᱴᱟᱹᱣ ᱟᱠᱟᱱᱟ᱾ ᱡᱚᱠᱷᱚᱱ ᱟᱵᱚ ᱵᱚᱱ ᱪᱮᱫ ᱯᱩᱨᱟᱹᱜᱼᱟ ᱟᱵᱚᱛᱮ, ᱟᱵᱚᱨᱮᱱ ᱜᱤᱫᱽᱨᱟᱹ ᱠᱚ ᱱᱚᱣᱟ ᱤᱫᱤ ᱠᱟᱛᱮ ᱵᱚᱱ ᱪᱤᱨᱜᱟᱹᱞ ᱠᱚᱣᱟ, ᱟᱵᱚ ᱵᱚᱱ ᱴᱷᱤᱠᱟᱹᱭᱟ ᱡᱮ ᱱᱚᱣᱟ ᱫᱚ ᱟᱵᱚᱣᱟᱜ ᱢᱤᱫᱴᱟᱝ ᱦᱚᱠ ᱠᱟᱱᱟ, ᱡᱟᱱᱟᱢ ᱟᱲᱟᱝ ᱛᱮ ᱯᱟᱲᱦᱟᱜ, ᱡᱟᱱᱟᱢ ᱪᱤᱠᱤ ᱛᱮ ᱯᱟᱲᱦᱟᱜ, ᱱᱚᱣᱟ ᱫᱚ ᱢᱤᱫᱴᱟᱝ ᱦᱚᱠ ᱠᱟᱱᱟ᱾ ᱮᱱᱠᱷᱟᱱ ᱟᱵᱚ ᱟᱵᱚ ᱛᱮᱜᱮ ᱱᱟᱦᱟᱜ ᱢᱟᱱᱮ ᱨᱟᱡᱽ ᱰᱟᱦᱟᱨ ᱛᱮᱵᱚᱱ ᱟᱬᱜᱚᱱᱟ, ᱨᱟᱡᱽ ᱨᱟᱥᱛᱟ ᱛᱮᱵᱚᱱ ᱟᱬᱜᱚᱱᱟ ᱥᱚᱨᱠᱟᱨ ᱴᱷᱮᱱ ᱠᱚᱭᱚᱜ ᱞᱟᱹᱜᱤᱫ᱾ ᱜᱮᱸᱰᱟ ᱯᱩᱠᱷᱨᱤ ᱟᱹᱛᱩ ᱨᱤᱱ ᱥᱟᱱᱟᱢ ᱢᱟᱯᱟᱧᱡᱤ ᱠᱚ, ᱢᱟᱹᱡᱷᱤ ᱵᱟᱵᱟ, ᱚᱱᱟ ᱥᱟᱶᱛᱮ ᱱᱚᱰᱮ ᱡᱟᱦᱟᱸ ᱵᱤᱱᱤᱰ ᱠᱚ ᱮᱢᱮᱜᱼᱟ, ᱵᱤᱱᱤᱰᱤᱭᱟᱹ ᱠᱚ, ᱟᱨ ᱟᱵᱚ ᱪᱤᱠᱤ ᱥᱟᱜᱟᱲ ᱨᱮᱱ ᱥᱟᱱᱟᱢ ᱜᱚᱢᱠᱮ ᱠᱚ ᱯᱟᱦᱴᱟ ᱠᱷᱚᱱ ᱥᱟᱥᱟᱭ ᱡᱚᱦᱟᱨ᱾ ᱟᱨ ᱦᱩᱰᱤᱧ ᱠᱚᱫᱚ ᱥᱟᱱᱟᱢ ᱠᱚ ᱯᱟᱦᱴᱟ ᱠᱷᱚᱱ ᱫᱩᱠ ᱟᱨ ᱠᱩᱰᱟᱹᱢ᱾ ᱛᱚ ᱢᱤᱥᱚᱱ ᱚᱞᱪᱤᱠᱤ 2025 ᱛᱮ ᱟᱵᱚ ᱡᱚᱥ ᱵᱚ ᱫᱚᱦᱚ ᱟᱠᱟᱫᱟ ᱡᱮ ᱜᱩᱨᱩ ᱜᱚᱢᱠᱮ 25 ᱨᱮ ᱟᱵᱚ ᱱᱚᱣᱟ ᱚᱞᱪᱤᱠᱤ ᱚᱰᱚᱠ ᱞᱮᱫᱟ᱾